ᱛᱮᱠᱚ, ᱚᱠᱟ ᱱᱩᱭ ᱯᱷᱳᱴᱳ ᱨᱮᱵᱚᱱ ᱧᱮᱞᱮ ᱠᱟᱱ, ᱱᱩᱭ ᱠᱩᱲᱤᱭᱟᱜ ᱧᱩᱛᱩᱢ ᱫᱚ ᱠᱟᱱᱟ ᱢᱩᱥᱠᱟᱱ᱾ ᱱᱩᱭ ᱫᱚ ᱢᱤᱫᱴᱮᱱ ᱠᱚᱲᱟᱭ ᱯᱚᱴᱟᱣ ᱠᱮᱫᱮᱭᱟ, ᱱᱩᱭᱟᱜ ᱧᱩᱛᱩᱢ ᱛᱟᱭ ᱫᱚ ᱥᱚᱨᱚᱵ᱾ ᱱᱩᱠᱤᱱ ᱫᱚ ᱟᱹᱠᱤᱱ ᱛᱮᱜᱮ ᱠᱤᱱ ᱫᱩᱞᱟᱹᱲ ᱵᱟᱯᱞᱟᱭᱮᱱᱟ ᱟᱨ ᱢᱤᱫᱴᱮᱱ ᱠᱩᱲᱤ ᱜᱤᱫᱽᱨᱟᱹ ᱠᱤᱱ ᱡᱟᱱᱟᱢ ᱠᱮᱫᱮᱭᱟ, ᱧᱩᱛᱩᱢ ᱛᱟᱭ ᱫᱚ ᱯᱤᱦᱩ᱾ ᱟᱫᱚ ᱜᱟᱛᱮ ᱠᱚ, ᱱᱩᱭ ᱥᱚᱨᱚᱵ ᱠᱚᱲᱟᱣᱟᱜ ᱫᱚ ᱱᱩᱠᱨᱤ ᱞᱟᱜᱟᱣ ᱮᱱᱟ ᱞᱚᱱᱰᱚᱱ ᱨᱮ ᱟᱨ ᱮ ᱥᱮᱱ ᱮᱱᱟ᱾ ᱟᱫᱚ ᱡᱚᱠᱷᱚᱱ ᱠᱩᱲᱤᱭᱟᱜ ᱡᱚᱱᱚᱢ ᱫᱤᱱ ᱦᱮᱡ ᱮᱱᱟ, ᱛᱚ ᱚᱱᱟ ᱢᱟᱱᱟᱣ ᱞᱟᱹᱜᱤᱫ ᱱᱩᱭ ᱫᱚ ᱚᱲᱟᱜ ᱮ ᱦᱮᱡ ᱠᱟᱱ ᱛᱟᱦᱮᱱᱟ᱾ ᱟᱫᱚ ᱱᱩᱭ ᱢᱩᱥᱠᱟᱱ ᱠᱩᱲᱤ ᱫᱚ ᱮᱴᱟᱜᱤᱡ ᱠᱚᱲᱟ ᱟᱨᱦᱚᱸᱭ ᱯᱚᱴᱟᱣ ᱟᱠᱟᱫᱮ ᱛᱟᱦᱮᱱᱟ᱾ ᱟᱫᱚ ᱱᱩᱭ ᱥᱟᱞᱟᱜ ᱢᱤᱞᱟᱹᱣ ᱠᱟᱛᱮ ᱩᱱᱤ ᱫᱚ ᱨᱟᱱ ᱮ ᱮᱢᱟᱣᱟᱫᱮᱭᱟ ᱟᱨ ᱮ ᱡᱚᱢ ᱵᱩᱞ ᱦᱚᱪᱚ ᱠᱮᱫᱮᱭᱟ᱾ ᱟᱨ ᱡᱮᱭᱥᱮ ᱜᱮ ᱵᱩᱞ ᱮᱱᱟ, ᱩᱱᱤ ᱫᱚ ᱟᱭᱟᱜ ᱠᱚᱲᱟᱢ ᱨᱮ ᱯᱮ ᱫᱷᱟᱣ ᱪᱷᱩᱨᱤ ᱛᱮᱭ ᱥᱚᱵᱚᱜ ᱜᱚᱡ ᱠᱮᱫᱮᱭᱟ ᱟᱨ 15 ᱴᱷᱮᱡ ᱠᱤᱱ ᱠᱩᱴᱨᱟᱹ ᱠᱮᱫᱮᱭᱟ ᱟᱨ ᱢᱤᱫᱴᱮᱱ ᱰᱨᱟᱢ ᱨᱮ ᱵᱷᱚᱨᱟᱣ ᱠᱟᱛᱮ ᱠᱤᱱ ᱥᱤᱢᱤᱴ ᱮᱥᱮᱫ ᱠᱮᱫᱮᱭᱟ ᱟᱨ ᱠᱤᱱ ᱫᱟᱹᱲ ᱠᱮᱫᱟ᱾ ᱠᱩᱲᱤ ᱦᱚᱯᱚᱱᱟᱜ ᱢᱚᱱᱮ ᱪᱤᱠᱟᱢ ᱛᱩᱱᱩᱢᱟ? ᱩᱱᱤᱭᱟᱜ ᱢᱚᱱᱮ ᱨᱮ ᱛᱤᱱᱟᱹᱜ ᱵᱟᱦᱟ ᱢᱮᱱᱟᱜᱼᱟ ᱥᱮ ᱛᱤᱱᱟᱹᱜ ᱫᱚ ᱡᱟᱹᱱᱩᱢᱟ? ᱯᱟᱥᱮᱡ ᱥᱮᱛᱟᱜ ᱵᱮᱞᱟᱢ ᱛᱟᱦᱮᱱᱟ ᱟᱨ ᱧᱩᱦᱩᱢ ᱫᱚ ᱵᱟᱹᱱᱩᱢᱟ, ᱧᱩᱦᱩᱢ ᱫᱚ ᱵᱟᱹᱱᱩᱢᱟ᱾